ᱵᱤᱵᱷᱟᱜᱽ ᱪᱟᱹᱞᱩ ᱦᱳᱠ, ᱪᱟᱹᱞᱩ ᱦᱳᱠ᱾ ᱪᱟᱹᱞᱩ ᱦᱳᱠ, ᱪᱟᱹᱞᱩ ᱦᱳᱠ᱾ ᱟᱨ ᱱᱚᱜᱼᱚᱭ ᱢᱤᱫᱴᱟᱝ ᱟᱥᱟ ᱥᱮᱵᱟ ᱪᱟᱭ ᱥᱟᱱᱛᱟᱲᱤ ᱵᱤᱵᱷᱟᱜᱽ, ᱨᱟᱱᱤᱜᱚᱸᱡᱽ ᱰᱤᱰᱤᱵᱤ ᱠᱚᱞᱮᱡᱽ ᱨᱮ ᱥᱟᱱᱛᱟᱲᱤ ᱵᱤᱵᱷᱟᱜᱽ ᱪᱟᱹᱞᱩ ᱦᱳᱠ, ᱪᱟᱹᱞᱩ ᱦᱳᱠ᱾ ᱪᱟᱹᱞᱩ ᱦᱳᱠ, ᱪᱟᱹᱞᱩ ᱦᱳᱠ᱾ আজ 23তম দিনে অনশনে বসে থাকা আন্দোলনকারীরা আশঙ্কা প্রকাশ করলেন, টিডিবি কলেজে সরকার কর্তৃক যা ঘোষণা করা হয়েছে যে আগামী 8ই আগস্ট থেকে টিডিবি কলেজে সাঁওতালি বিভাগ চালু হলো, দীর্ঘদিনের সাঁওতাল আদিবাসীদের দাবি পূরণ হলো, মাতৃভাষায় অলচিকি হরফে পঠন পাঠন শুরু করার জন্য সরকার উদ্যোগী হয়েছেন, ছাত্রছাত্রীদের ভর্তি হওয়ার জন্য আবেদন করেছেন। এই খবর কি আদৌ সত্য হবে, নাকি দীর্ঘ 17 সাল থেকে আজ পর্যন্ত বিভিন্ন টালবাহানার মধ্যে চলা আশঙ্কায় আন্দোলনকারীদের রয়ে যাচ্ছে? এই সংবাদ কি আদৌ সত্য, নাকি এটাও ফেক সংবাদ? আন্দোলনকারীরা এই কারণেই আশঙ্কা প্রকাশ করেছেন, কারণ দীর্ঘ 23 দিন হচ্ছে অনশনে বসে থাকা আন্দোলনকারীদের সাথে কলেজ কর্তৃপক্ষ বা সরকার পক্ষ কেউই যোগাযোগ করেনি। সেই কারণেই আন্দোলনকারীদের মধ্যে একটা আশঙ্কা হচ্ছে। আসুন, আন্দোলনকারীরা কে কি বলছেন, তাদের মুখ থেকেই তাদের আশঙ্কার কথা আমরা শুনে নিই। জাদুকাঠি বলে আজকে এই যে টিডিবি কলেজে সাঁওতালি ডিপার্টমেন্ট চালু হওয়ার যে দাবি এখনো পর্যন্ত পূরণ হলো না। ᱛᱮᱦᱮᱧ ᱚᱱᱟ 23ᱛᱚᱢᱚ ᱫᱤᱱ ᱠᱟᱱᱟ, 23 ᱫᱤᱱ᱾ ᱛᱮᱦᱮᱧ ᱱᱚᱰᱮ ᱟᱵᱚ ᱥᱟᱱᱛᱟᱞᱤ ᱟᱵᱚᱣᱟᱜ ᱟᱭᱳ ᱟᱲᱟᱝ ᱛᱮ ᱚᱞᱚᱜ ᱯᱟᱲᱦᱟᱣ ᱦᱩᱭᱩᱜ ᱢᱟ, ᱵᱤᱥᱮᱥ ᱠᱟᱛᱮ ᱚᱞᱪᱤᱠᱤ ᱦᱚᱨᱚᱯ ᱛᱮ᱾ ᱚᱱᱟ ᱞᱟᱹᱜᱤᱫ ᱟᱞᱮ ᱛᱮᱦᱮᱧ ᱱᱚᱜᱼᱚᱭ 23 ᱫᱤᱱ ᱠᱟᱱ ᱛᱟᱞᱮᱭᱟ, ᱪᱟᱞᱟᱣ ᱠᱟᱱᱟ᱾ ᱟᱵᱚ ᱟᱹᱰᱤ ᱦᱚᱲᱟᱜ ᱢᱚᱱᱮ ᱨᱮ ᱯᱨᱚᱥᱱᱚ ᱦᱩᱭ ᱫᱟᱲᱮᱭᱟᱜᱼᱟ, ᱯᱮᱯᱟᱨ ᱨᱮ ᱥᱮ ᱥᱳᱥᱟᱞ ᱢᱤᱰᱤᱭᱟ ᱨᱮ ᱧᱮᱞᱚᱜ ᱠᱟᱱᱟ ᱱᱚᱰᱮ ᱰᱤᱰᱤ ᱠᱚᱞᱮᱡᱽ ᱨᱮ ᱥᱟᱱᱛᱟᱲᱤ ᱰᱤᱯᱟᱨᱴᱢᱮᱱᱴ ᱪᱟᱹᱞᱩ ᱟᱠᱟᱱᱟ᱾ ᱢᱮᱱᱠᱷᱟᱱ ᱟᱞᱮᱭᱟᱜ ᱫᱟᱹᱵᱤ ᱛᱟᱦᱮᱸ ᱠᱟᱱᱟ ᱡᱮ ᱡᱟᱦᱟᱸ ᱜᱚᱵᱷᱚᱨᱱᱢᱮᱱᱴ ᱚᱯᱷ ᱳᱭᱮᱥᱴ ᱵᱮᱝᱜᱚᱞ ᱠᱷᱚᱱ ᱱᱚᱰᱮ ᱮᱯᱨᱩᱵᱷᱟᱞ ᱦᱮᱡ ᱟᱠᱟᱱᱟ, ᱵᱤᱥᱮᱥ ᱠᱟᱛᱮ ᱩᱪᱪᱚ ᱥᱤᱠᱠᱷᱟ ᱫᱚᱯᱛᱚᱨ ᱥᱮ ᱦᱟᱭᱟᱨ ᱮᱰᱩᱠᱮᱥᱚᱱ ᱰᱤᱯᱟᱨᱴᱢᱮᱱᱴ ᱠᱷᱚᱱ, ᱚᱱᱟ ᱨᱮᱱᱟᱜ ᱢᱤᱫᱴᱟᱝ ᱯᱷᱳᱴᱳᱠᱚᱯᱤ ᱦᱚᱸ ᱢᱤᱫᱴᱟᱝ ᱟᱵᱚᱣᱟᱜ ᱱᱚᱣᱟ ᱥᱴᱮᱡᱽ ᱨᱮ, ᱟᱵᱚ ᱟᱠᱚ ᱡᱩᱫᱤ ᱵᱟᱠᱚ ᱦᱤᱡᱩᱜᱼᱟ ᱟᱵᱚᱣᱟᱜ ᱥᱴᱮᱡᱽ ᱨᱮ, ᱠᱳᱱᱳ ᱯᱨᱚᱵᱞᱮᱢ ᱵᱟᱹᱱᱩᱜᱼᱟ᱾ ᱢᱮᱱᱠᱷᱟᱱ ᱚᱱᱟ ᱜᱮᱴ ᱠᱷᱚᱱ ᱦᱚᱸ ᱡᱩᱫᱤ ᱠᱚ ᱩᱫᱩᱜ ᱟᱞᱮᱭᱟ, ᱛᱚᱵᱮ ᱱᱚᱰᱮ ᱚᱱᱚᱥᱚᱱ ᱢᱚᱧᱪᱚ ᱠᱷᱚᱱ ᱵᱚᱱ ᱨᱟᱠᱟᱵ ᱫᱟᱲᱮᱭᱟᱜᱼᱟ᱾ ᱪᱮᱫᱟᱜ ᱚᱱᱚᱥᱚᱱ ᱨᱮᱱᱟᱜ ᱢᱤᱫᱴᱟᱝ ᱯᱨᱳᱴᱳᱠᱚᱞ ᱢᱮᱱᱟᱜᱼᱟ, ᱥᱮ ᱨᱮᱰᱟ ᱨᱮᱱᱟᱜ ᱢᱤᱫᱴᱟᱝ ᱯᱨᱳᱴᱳᱠᱚᱞ ᱢᱮᱱᱟᱜᱼᱟ᱾ ᱟᱞᱮ ᱠᱤᱱᱛᱩ ᱟᱠᱚ ᱴᱷᱮᱱ ᱠᱷᱚᱱ ᱢᱤᱱᱤᱢᱟᱢ ᱥᱳᱣᱡᱚᱱᱱᱚ ᱵᱳᱫᱷ ᱡᱟᱦᱟᱸ ᱠᱚ ᱩᱫᱩᱜᱼᱟ, ᱦᱤᱭᱩᱢᱮᱱᱤᱴᱤ ᱦᱤᱥᱟᱹᱵ ᱛᱮ ᱟᱠᱚ ᱴᱷᱮᱱ ᱫᱚ ᱠᱳᱱᱳ ᱠᱤᱪᱷᱩ ᱵᱟᱹᱱᱩᱜᱼᱟ᱾ ᱢᱤᱫᱴᱟᱝ ᱦᱚᱲ, ᱟᱞᱮ ᱠᱤᱱᱛᱩ ᱟᱞᱮᱭᱟᱜ ᱱᱚᱣᱟ ᱡᱟᱦᱟᱸ ᱚᱱᱚᱥᱚᱱ ᱠᱚᱨᱢᱚᱥᱩᱪᱤ, ᱚᱱᱟ ᱠᱤᱱᱛᱩ ᱥᱟᱱᱛᱤᱯᱩᱨᱱᱚ ᱵᱷᱟᱵ ᱛᱮᱜᱮ ᱞᱮ ᱠᱚᱨᱟᱣ ᱮᱫᱟ᱾ ᱵᱚᱦᱩ ᱦᱚᱲ ᱯᱮ ᱠᱚᱢᱮᱱᱴ ᱮᱫᱟ, ᱵᱚᱦᱩ ᱦᱚᱲ, ᱵᱚᱦᱩ ᱡᱟᱦᱟᱸᱭ ᱠᱚᱯᱮ ᱧᱮᱞ ᱮᱫᱟ, ᱫᱚᱢᱮ ᱜᱚᱴᱟ ᱜᱟᱛᱟᱠ ᱨᱮᱱ, ᱜᱚᱴᱟ ᱡᱟᱭᱜᱟ ᱨᱮᱱ ᱦᱚᱲ ᱯᱮ ᱞᱟᱹᱭ ᱮᱫᱟ, ᱵᱚᱭᱦᱟ ᱱᱚᱝᱠᱟ ᱫᱚ ᱵᱟᱭ ᱜᱟᱱᱚᱜᱼᱟ, ᱪᱟᱵᱤ ᱦᱩᱭᱩᱜᱼᱟ, ᱥᱮ TIC ᱜᱷᱮᱨᱟᱣ ᱦᱩᱭᱩᱜᱼᱟ, ᱥᱮ TIC ᱵᱚᱱᱫᱚ ᱠᱟᱜ ᱦᱩᱭᱩᱜᱼᱟ, ᱡᱮ ᱠᱚᱞᱮᱡᱽ ᱜᱮᱴ ᱪᱟᱵᱤ ᱦᱩᱭᱩᱜᱼᱟ, ᱵᱚᱱᱫᱚ ᱠᱟᱜ ᱦᱩᱭᱩᱜᱼᱟ᱾ ᱢᱮᱱᱠᱷᱟᱱ ᱟᱞᱮᱭᱟᱜ ᱡᱟᱦᱟᱸ ᱠᱚᱨᱢᱚᱥᱩᱪᱤ ᱰᱮᱢᱳᱠᱨᱮᱴᱤᱠ ᱣᱮ ᱛᱮ ᱟᱵᱚ ᱥᱚᱝᱵᱤᱫᱷᱟᱱ ᱡᱟᱦᱟᱸ ᱮᱢ ᱠᱟᱜ ᱵᱚᱱᱟᱭ, ᱥᱟᱱᱛᱤᱯᱨᱤᱭᱚ ᱵᱷᱟᱵᱛᱮ ᱟᱵᱚ ᱛᱮᱦᱮᱧ ᱱᱚᱰᱮ ᱡᱟᱦᱟᱸ ᱟᱵᱚᱣᱟᱜ ᱠᱚᱨᱢᱚᱥᱩᱪᱤ ᱚᱱᱟ ᱪᱟᱞᱟᱜ ᱠᱟᱱ ᱜᱮᱭᱟ, ᱥᱟᱱᱛᱤᱯᱨᱤᱭᱚ ᱵᱷᱟᱵ ᱛᱮᱜᱮᱞᱮ ᱪᱟᱞᱟᱣᱟ᱾ ᱪᱮᱫᱟᱜ ᱥᱮ ᱟᱵᱚ ᱱᱤᱛ ᱫᱚ ᱢᱤᱫᱴᱟᱝ ᱜᱮ ᱟᱵᱚᱣᱟᱜ ᱫᱤᱥᱚᱢ ᱦᱚᱲ ᱥᱟᱢᱟᱝ ᱨᱮ ᱞᱟᱹᱭ, ᱡᱮ ᱟᱵᱚ ᱡᱩᱫᱤ ᱱᱚᱰᱮ ᱵᱚᱱ ᱧᱮᱞᱟ, 8 ᱛᱟᱹᱨᱤᱠᱷ, ᱟᱜᱚᱥᱴ ᱨᱮᱱᱟᱜ 8 ᱛᱟᱹᱨᱤᱠᱷ ᱡᱩᱫᱤ ᱱᱚᱰᱮ ᱯᱳᱨᱴᱟᱞ ᱨᱮᱵᱚᱱ ᱧᱮᱞ ᱧᱟᱢᱟ ᱵᱟᱝ ᱥᱟᱱᱛᱟᱞᱤ ᱮᱰᱢᱤᱥᱚᱱ ᱞᱟᱹᱜᱤᱫ ᱱᱚᱣᱟ ᱪᱟᱹᱞᱩᱭᱮᱱᱟ, ᱱᱚᱰᱮ ᱥᱟᱱᱛᱟᱞᱤ ᱮᱰᱢᱤᱥᱚᱱ ᱦᱩᱭᱩᱜ ᱠᱟᱱᱟ, ᱚᱱᱟ ᱦᱤᱞᱳᱜ ᱟᱵᱚᱣᱟᱜ ᱥᱟᱱᱛᱟᱞᱤ ᱥᱮᱨᱣᱟ ᱡᱟᱦᱟᱸ ᱞᱮᱠᱟ ᱦᱮᱱᱟᱜᱼᱟ, ᱡᱩᱫᱤ ᱟᱠᱚ ᱠᱚ ᱦᱤᱡᱩᱜᱼᱟ, ᱠᱷᱩᱵ ᱵᱷᱟᱹᱜᱤ ᱠᱟᱛᱷᱟ, ᱦᱤᱡᱩᱜᱼᱟ ᱠᱚ, ᱵᱟᱝᱠᱷᱟᱱ ᱟᱵᱚ ᱮᱢᱚᱱ ᱰᱤᱥᱤᱥᱚᱱ ᱵᱚᱱ ᱦᱟᱛᱟᱣ ᱠᱟᱫᱟ, ᱱᱚᱰᱮ ᱨᱮᱱ ᱡᱟᱦᱟᱸᱭ ᱢᱟᱹᱡᱷᱤ ᱵᱟᱵᱟ ᱦᱮᱱᱟᱭ ᱛᱟᱵᱚᱱᱟ ᱱᱚᱣᱟ ᱟᱹᱛᱩ ᱨᱮ, ᱱᱚᱣᱟ ᱦᱚᱸ ᱢᱤᱫᱴᱟᱝ ᱟᱹᱛᱩ ᱠᱟᱱ ᱜᱮᱭᱟ, ᱞᱩᱛᱩᱨ ᱟᱹᱛᱩ ᱦᱮᱱᱟᱜᱼᱟ᱾ ᱢᱟᱹᱡᱷᱤ ᱵᱟᱵᱟ ᱵᱚᱱ ᱟᱹᱜᱩᱭᱟ, ᱢᱟᱹᱡᱷᱤ ᱵᱟᱵᱟ ᱠᱟᱨᱚᱱ ᱛᱮ ᱱᱚᱰᱮ ᱡᱟᱦᱟᱸᱭ ᱠᱚᱠᱚ ᱚᱱᱚᱥᱚᱱ ᱨᱮᱠᱚ ᱫᱩᱲᱩᱵᱼᱟ, ᱢᱟᱹᱡᱷᱤ ᱵᱟᱵᱟ ᱨᱟᱠᱟᱵ ᱠᱚᱣᱟ᱾ ᱪᱮᱫᱟᱜ ᱥᱮ ᱱᱩᱠᱩ ᱦᱩᱭ ᱫᱟᱲᱮᱭᱟᱜᱼᱟ ᱠᱚ ᱮᱰᱩᱠᱮᱴᱮᱰ, ᱥᱳ ᱠᱚᱞᱰ ᱮᱰᱩᱠᱮᱴᱮᱰ, ᱱᱩᱠᱩ ᱵᱟᱠᱚ ᱵᱟᱲᱟᱭᱟ ᱡᱮ ᱚᱠᱚᱭ ᱠᱚ ᱥᱟᱶᱛᱮ ᱪᱮᱫ ᱞᱮᱠᱟ ᱵᱮᱵᱚᱦᱟᱨ ᱦᱩᱭᱩᱜᱼᱟ ᱵᱟᱝ ᱦᱩᱭᱩᱜᱼᱟ᱾ ᱟᱨ ᱱᱚᱣᱟ ᱫᱚ ᱟᱹᱰᱤ ᱥᱟᱹᱨᱤ ᱠᱟᱛᱷᱟ, ᱱᱩᱠᱩ ᱠᱚ ᱪᱮᱥᱴᱟ ᱞᱮᱫᱼᱟ ᱱᱤᱭᱟᱹ ᱵᱚᱪᱷᱚᱨ, ᱢᱟᱱᱮ 24-25 ᱨᱮᱱᱟᱜ ᱡᱟᱦᱟᱸ ᱤᱭᱟᱨ, ᱱᱚᱣᱟ ᱤᱭᱟᱨ ᱨᱮ ᱱᱚᱣᱟ ᱥᱟᱱᱛᱟᱞᱤ ᱰᱤᱯᱟᱨᱴᱢᱮᱱᱴ ᱱᱚᱰᱮ ᱟᱫᱚ ᱦᱤᱡᱩᱜ ᱠᱟᱱᱟ᱾ ᱡᱮᱦᱮᱛᱩ ᱟᱵᱚ ᱱᱚᱰᱮ ᱟᱱᱫᱳᱞᱚᱱ ᱠᱟᱛᱮ ᱵᱚᱱ ᱯᱷᱩᱴᱟᱹᱣ ᱦᱚᱪᱚ ᱠᱮᱜᱼᱟ, ᱚᱱᱟᱛᱮ ᱟᱠᱚᱣᱟᱜ ᱤᱜᱳ ᱨᱮ ᱦᱟᱨᱴ ᱟᱠᱟᱱᱟ, ᱚᱱᱟ ᱫᱚ ᱵᱩᱡᱷᱟᱹᱣ ᱧᱟᱢᱚᱜ ᱠᱟᱱᱟ᱾ ᱱᱤᱛ ᱦᱚᱸ ᱟᱵᱚ ᱴᱷᱮᱱ ᱵᱤᱥᱮᱥ ᱵᱤᱥᱮᱥ ᱥᱳᱨᱥ ᱢᱟᱨᱯᱷᱚᱛ ᱠᱷᱚᱵᱚᱨ ᱦᱤᱡᱩᱜ ᱠᱟᱱᱟ ᱡᱮ ᱡᱟᱦᱟᱸᱛᱮ ᱱᱚᱰᱮ ᱱᱚᱣᱟ ᱥᱟᱱᱛᱟᱞᱤ ᱰᱤᱯᱟᱨᱴᱢᱮᱱᱴ ᱟᱞᱚ ᱦᱩᱭᱩᱜ ᱢᱟ, ᱚᱱᱟ ᱞᱟᱹᱜᱤᱫ ᱱᱤᱛ ᱦᱚᱸᱠᱚ ᱪᱮᱥᱴᱟᱭᱮᱫ ᱜᱮᱭᱟ᱾ ᱟᱫᱚ ᱠᱟᱛᱷᱟ ᱦᱩᱭᱩᱜ ᱠᱟᱱᱟ, ᱛᱟᱨ ᱢᱟᱱᱮ ᱱᱩᱠᱩᱣᱟᱜ ᱛᱤᱱᱟᱹᱜ ᱢᱟᱨᱟᱝ ᱦᱤᱢᱢᱚᱛ ᱥᱮ ᱱᱩᱠᱩᱣᱟᱜ ᱛᱤᱱᱟᱹᱜ ᱢᱟᱨᱟᱝ ᱢᱤᱫᱴᱟᱝ ᱡᱟᱭᱜᱟ ᱠᱚ ᱠᱮᱯᱪᱟᱨ ᱟᱠᱟᱫ, ᱛᱤᱱᱟᱹᱜ ᱯᱨᱚᱵᱷᱟᱵᱽᱥᱟᱞᱤ ᱠᱟᱱᱟ ᱠᱚ, ᱡᱮ Government of West Bengal already green signal ᱮᱢ ᱠᱟᱫᱟ᱾ ᱵᱟᱨᱛᱚ ᱵᱚᱥᱩ ᱢᱟᱱᱚᱱᱤᱭᱚ ᱥᱤᱠᱠᱷᱟ ᱢᱚᱱᱛᱨᱤ ᱩᱱᱤ ᱚᱞᱨᱮᱰᱤ ᱜᱨᱤᱱ ᱥᱤᱜᱱᱟᱞ ᱩᱱᱠᱩ ᱠᱚ ᱮᱢ ᱠᱟᱫᱟ᱾ ᱮᱰᱩᱠᱮᱥᱚᱱ ᱰᱤᱯᱟᱨᱴᱢᱮᱱᱴ ᱠᱷᱚᱱ ᱱᱚᱰᱮ ᱚᱞᱨᱮᱰᱤ ᱱᱚᱰᱮ ᱠᱚ ᱢᱮᱞ ᱠᱟᱫᱟ, ᱵᱷᱮᱡᱟ ᱠᱟᱫᱟ ᱠᱚ᱾ ᱟᱵᱚ ᱵᱚᱱ ᱞᱟᱹᱭᱫᱟ, ᱠᱚᱢ ᱥᱮ ᱠᱚᱢ ᱟᱵᱚ ᱱᱚᱰᱮ ᱡᱟᱦᱟᱸ ᱱᱚᱣᱟ ᱚᱱᱚᱥᱚᱱ ᱢᱚᱧᱪᱚ ᱨᱮ ᱦᱮᱱᱟᱜ ᱵᱚᱱᱟ, ᱚᱱᱟ ᱠᱤᱪᱷᱩ ᱱᱩᱠᱩ ᱩᱫᱩᱜ ᱟᱞᱮ ᱢᱮ᱾ ᱠᱤᱱᱛᱩ ᱱᱩᱠᱩ ᱠᱚᱛᱤᱯᱚᱭ ᱠᱤᱪᱷᱩ ᱦᱚᱲ ᱦᱮᱱᱟᱜ ᱠᱚᱣᱟ, ᱡᱟᱦᱟᱸ ᱟᱵᱚ ᱴᱷᱮᱱ ᱵᱟᱨ ᱵᱟᱨ ᱠᱷᱚᱵᱚᱨ ᱦᱤᱡᱩᱜ ᱠᱟᱱᱟ, ᱟᱵᱚ ᱵᱚᱱ ᱵᱤᱵᱷᱤᱱᱱᱚ ᱥᱳᱨᱥ ᱢᱟᱨᱯᱷᱚᱛ ᱧᱟᱢ ᱫᱟᱵᱚᱱ, ᱱᱩᱠᱩ ᱯᱮ ᱯᱩᱱ ᱦᱚᱲ ᱠᱤᱱᱛᱩ ᱟᱹᱰᱤ ᱠᱷᱟᱨᱟᱯ ᱵᱷᱟᱵᱽᱛᱮ ᱱᱚᱣᱟ ᱟᱱᱫᱳᱞᱚᱱ ᱨᱮᱱᱟᱜ ᱨᱩᱯ ᱨᱮᱠᱷᱟ ᱟᱨᱚ ᱠᱷᱟᱨᱟᱯ ᱥᱮᱱ ᱤᱫᱤ ᱨᱮᱱᱟᱜ ᱠᱚ ᱪᱮᱥᱴᱟᱭᱟ, ᱯᱨᱚᱨᱳᱪᱚᱱᱟᱢᱩᱞᱚᱠ ᱠᱚ ᱠᱟᱹᱢᱤᱭᱮᱫᱟ᱾ ᱦᱟᱯᱮᱱ ᱫᱤᱱ ᱡᱩᱫᱤ ᱟᱞᱮ ᱫᱟᱨᱟᱭ ᱛᱮ ᱠᱳᱱᱳ ᱵᱷᱩᱞ ᱦᱩᱭᱩᱜ ᱠᱟᱱᱟ, ᱮᱱᱠᱷᱟᱱ ᱥᱟᱱᱟᱢ ᱧᱮᱧᱮᱞᱤᱭᱟᱹ ᱴᱷᱮᱱ ᱚᱱᱟᱜᱮ ᱟᱨᱫᱟᱥ, ᱫᱤᱥᱚᱢ ᱟᱹᱫᱤᱵᱟᱹᱥᱤ ᱥᱟᱶᱛᱟ ᱛᱤᱥ ᱦᱚᱸ ᱵᱷᱩᱞ ᱠᱟᱹᱢᱤ ᱵᱟᱭ ᱠᱚᱨᱟᱣ ᱟᱠᱟᱫᱟ᱾ ᱵᱮᱠᱛᱤᱜᱚᱛᱚ ᱵᱷᱟᱵᱮ ᱟᱵᱚ ᱵᱟᱵᱚᱱ ᱵᱷᱩᱞ ᱠᱟᱹᱢᱤᱭᱮᱫᱟ, ᱮᱵᱚᱝ ᱵᱷᱩᱞ ᱠᱳᱱᱳ ᱠᱟᱹᱢᱤ ᱜᱮ ᱵᱟᱝ ᱦᱩᱭᱩᱜᱼᱟ, ᱠᱳᱱᱳ ᱯᱨᱚᱨᱳᱪᱚᱱᱟᱢᱩᱞᱚᱠ ᱠᱟᱹᱢᱤ ᱵᱟᱝ ᱦᱩᱭᱩᱜᱼᱟ ᱟᱵᱚ ᱯᱟᱦᱴᱟ ᱠᱷᱚᱱ, ᱚᱱᱟ ᱨᱮᱱᱟᱜ ᱞᱟᱹᱜᱤᱫ ᱥᱚᱪᱮᱥᱴᱚ ᱦᱮᱱᱟᱜ ᱵᱚᱱᱟ᱾ ᱢᱮᱱᱠᱷᱟᱱ ᱛᱮᱦᱮᱧ ᱩᱱᱠᱩ ᱪᱮᱥᱴᱟᱭᱮᱫᱟ ᱠᱚ ᱡᱟᱦᱟᱸᱛᱮ ᱟᱵᱚ ᱱᱚᱰᱮ ᱦᱮᱨᱮᱥ ᱠᱟᱛᱮ ᱢᱤᱫᱴᱟᱝ ᱯᱨᱚᱨᱳᱪᱚᱱᱟ ᱠᱚ ᱥᱮ ᱩᱛᱛᱮᱡᱚᱱᱟᱢᱩᱞᱚᱠ ᱢᱤᱫᱴᱟᱝ ᱵᱮᱯᱟᱨ ᱦᱩᱭ ᱠᱟᱛᱮ ᱯᱚᱨᱤᱥᱛᱷᱤᱛᱤ ᱠᱚ ᱵᱮᱱᱟᱣ ᱠᱟᱛᱮ ᱟᱵᱚ ᱱᱚᱰᱮ ᱠᱷᱚᱱ ᱨᱟᱠᱟᱵ ᱦᱩᱭᱩᱜᱼᱟ᱾ ᱢᱟᱱᱮ ᱡᱟᱦᱟᱸᱛᱮ ᱱᱚᱣᱟ ᱥᱚᱝᱜᱚᱴᱷᱚᱱᱟᱜ ᱧᱩᱛᱩᱢ ᱠᱷᱟᱨᱟᱯᱚᱜᱼᱟ, ᱟᱵᱚ ᱠᱚ ᱵᱮᱠᱛᱤᱜᱚᱛᱚ ᱵᱷᱟᱵᱮ ᱟᱵᱚᱣᱟᱜ ᱪᱚᱨᱤᱛᱨᱚ ᱨᱮ ᱫᱟᱜᱽ ᱞᱟᱜᱟᱜᱼᱟ, ᱚᱱᱟ ᱨᱮᱱᱟᱜ ᱠᱚ ᱪᱮᱥᱴᱟᱭᱟ᱾ ᱛᱮᱦᱮᱧ ᱱᱩᱠᱩ ᱱᱚᱜᱼᱚᱭ ᱫᱤᱫᱤ ᱛᱟᱠᱚ ᱦᱮᱡ ᱠᱟᱱᱟ ᱠᱚ, ᱫᱩᱲᱩᱵ ᱟᱠᱟᱱᱟ ᱠᱚ, ᱱᱩᱠᱩᱣᱟᱜ ᱚᱲᱟᱜ ᱫᱩᱣᱟᱹᱨ ᱵᱟᱹᱱᱩᱜᱼᱟ, ᱱᱩᱠᱩᱣᱟᱜ ᱠᱟᱡᱽ ᱠᱟᱹᱢᱤ ᱵᱟᱹᱱᱩᱜᱼᱟ, ᱱᱩᱠᱩ ᱪᱮᱫ ᱠᱚ ᱪᱮᱥᱴᱟᱭᱮᱫᱟ? ᱡᱮ ᱟᱵᱚ ᱱᱚᱰᱮ ᱱᱚᱝᱠᱟ ᱜᱮᱵᱚᱱ ᱫᱩᱲᱩᱵ ᱠᱚᱜᱼᱟ, ᱱᱚᱰᱮ ᱦᱟᱱᱛᱮ ᱟᱵᱚᱨᱤᱱ ᱦᱟᱹᱱᱤ ᱩᱱᱤ ᱵᱚᱭᱦᱟ ᱦᱮᱱᱟᱭᱟ, ᱩᱱᱤ ᱫᱚ ᱱᱮᱥᱱᱟᱞ ᱱᱤᱭᱟᱹ ᱫᱷᱟᱣ ᱜᱳᱞᱰ ᱮ ᱧᱟᱢ ᱟᱠᱟᱫᱟ ᱵᱚᱠᱥᱤᱝ ᱨᱮ᱾ ᱡᱚᱦᱟᱨ ᱟᱠᱚ ᱢᱮ ᱢᱤᱫ ᱫᱷᱟᱣ ᱫᱤᱥᱚᱢ ᱦᱚᱲ᱾ ᱵᱚᱠᱥᱤᱝ ᱨᱮ ᱜᱳᱞᱰ ᱮ ᱧᱟᱢ ᱟᱠᱟᱫᱟᱭ, 9 ᱟᱜᱚᱥᱴ ᱱᱮᱯᱟᱞ ᱨᱮ ᱦᱮᱱᱟᱜ ᱛᱟᱭᱟ, ᱤᱱᱴᱟᱨᱱᱮᱥᱱᱟᱞ ᱢᱤᱫᱴᱟᱝ ᱢᱮᱪ ᱦᱮᱱᱟᱜ ᱛᱟᱭᱟ᱾ ᱩᱱᱠᱩ ᱠᱚ ᱦᱤᱡᱩᱜ ᱠᱟᱱᱟ, ᱟᱵᱚᱨᱮᱱ ᱦᱟᱡᱟᱨ ᱦᱟᱡᱟᱨ ᱦᱚᱲ ᱠᱚ ᱦᱤᱡᱩᱜ ᱠᱟᱱᱟ ᱛᱮᱦᱮᱧ ᱱᱚᱰᱮ ᱟᱵᱚᱣᱟᱜ ᱱᱚᱣᱟ ᱟᱱᱫᱳᱞᱚᱱ ᱨᱮ ᱥᱚᱝᱜᱤ ᱞᱟᱹᱜᱤᱫ᱾ ᱛᱚᱵᱩ ᱚᱠᱟᱨᱮ ᱪᱚ ᱵᱟᱝ ᱚᱠᱟᱨᱮ, ᱵᱟᱹᱧ ᱵᱟᱲᱟᱭᱟ ᱥᱮ ᱵᱟᱞᱮ ᱵᱩᱡᱽ ᱫᱟᱲᱮᱭᱟᱜ ᱠᱟᱱᱟ᱾ ᱡᱟᱦᱟᱸ ᱞᱮᱠᱟ ᱦᱚᱲ ᱠᱚ ᱦᱤᱡᱩᱜ ᱠᱟᱱᱟ ᱟᱵᱚ ᱜᱚᱱᱚ ᱥᱚᱢᱚᱨᱛᱷᱚᱱ ᱨᱮ, ᱱᱚᱜᱼᱚᱭ ᱛᱮᱦᱮᱧ ᱢᱤᱫᱴᱟᱝ ᱜᱚᱢᱠᱮ ᱦᱚᱸ ᱥᱮᱴᱮᱨ ᱟᱠᱟᱱᱟ᱾ ᱱᱚᱰᱮ ᱢᱩᱨᱩᱫ ᱜᱷᱩᱴᱩ ᱠᱟᱱᱟ ᱢᱤᱫᱴᱟᱝ, ᱨᱟᱱᱤᱜᱚᱸᱡᱽ ᱥᱩᱨ ᱨᱮ, ᱚᱸᱰᱮ ᱨᱮᱱ ᱢᱟᱹᱡᱷᱤ ᱵᱟᱵᱟ ᱠᱟᱱᱟᱭ᱾ ᱟᱹᱰᱤ ᱟᱹᱰᱤ ᱥᱟᱨᱦᱟᱣ ᱢᱟᱹᱡᱷᱤ ᱵᱟᱵᱟ, ᱱᱚᱰᱮ ᱢᱤᱫᱴᱟᱝ ᱦᱮᱡ ᱟᱠᱟᱱᱟᱭ᱾ ᱢᱟᱱᱮ ᱟᱵᱚᱣᱟᱜ ᱟᱱᱫᱳᱞᱚᱱ ᱫᱚ ᱚᱠᱟ ᱠᱷᱚᱱ ᱵᱟᱝ ᱚᱠᱟᱨᱮ ᱦᱚᱭᱛᱳ ᱪᱟᱞᱟᱜ ᱠᱟᱱ ᱜᱮᱭᱟ, ᱦᱚᱲ ᱴᱷᱮᱱ ᱪᱟᱞᱟᱜ ᱠᱟᱱᱟ, ᱢᱮᱱᱠᱷᱟᱱ ᱛᱚᱵᱩ ᱠᱤᱪᱷᱩ ᱠᱤᱪᱷᱩ ᱡᱟᱭᱜᱟ ᱨᱮᱵᱚᱱ ᱧᱮᱞ ᱮᱫᱟ, ᱟᱵᱚᱨᱮᱱ ᱜᱟᱛᱟᱠ ᱨᱮᱱ ᱦᱚᱲ ᱜᱮ, ᱟᱵᱚ ᱥᱟᱱᱛᱟᱲ ᱜᱮ ᱱᱚᱣᱟ ᱟᱱᱫᱳᱞᱚᱱ ᱨᱮᱱᱟᱜ ᱵᱤᱨᱳᱫᱷ ᱫᱟ ᱠᱚ᱾ ᱞᱟᱹᱭ ᱫᱟᱠᱚ, "ᱵᱟᱝ, ᱟᱞᱮ ᱡᱟᱦᱟᱸ ᱞᱮ ᱠᱚᱨᱢᱚᱥᱩᱪᱤᱭᱮᱫᱟ, ᱱᱚᱣᱟ ᱫᱚ ᱥᱚᱴᱷᱤᱠ ᱳᱭᱮ ᱫᱚ ᱵᱟᱝ ᱠᱟᱱᱟ᱾" ᱛᱚ ᱴᱷᱤᱠ ᱜᱮᱭᱟ, ᱟᱠᱚᱣᱟᱜ ᱡᱟᱦᱟᱸ ᱢᱚᱱᱮ ᱦᱩᱭᱩᱜᱼᱟ, ᱚᱱᱟ ᱠᱚ ᱞᱟᱹᱭ ᱫᱟᱲᱮᱭᱟᱜ ᱜᱮᱭᱟ ᱦᱚᱲ, ᱦᱚᱲ ᱫᱚᱠᱚ ᱞᱟᱹᱭ ᱫᱟᱲᱮᱭᱟᱜᱼᱟ, ᱠᱳᱱᱳ ᱚᱥᱩᱵᱤᱫᱷᱟ ᱵᱟᱝ ᱠᱟᱱᱟ᱾ ᱢᱮᱱᱠᱷᱟᱱ ᱟᱵᱚ ᱱᱚᱰᱮ ᱛᱮᱦᱮᱧ ᱵᱚᱱ ᱫᱩᱲᱩᱵ ᱠᱟᱱᱟ, ᱚᱱᱟ ᱫᱚ ᱛᱮᱦᱮᱧ ᱞᱟᱹᱜᱤᱫ ᱵᱟᱝ, ᱚᱱᱟ ᱫᱚ ᱥᱮ